ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱜᱚᱥᱟᱭᱜᱟᱸᱣ ᱨᱮ ᱴᱮᱴ ᱥᱤᱠᱷᱟᱹᱣᱱᱟ ᱟᱠᱷᱲᱟ ᱠᱚ ᱩᱰᱷᱟᱹᱣ ᱠᱮᱫᱟ᱾ ᱠᱚᱠᱲᱟᱡᱷᱟᱲ ᱡᱤᱞᱟ ᱨᱮᱭᱟᱜ ᱜᱚᱥᱟᱭᱜᱟᱸᱣ ᱦᱟᱵᱽᱨᱩᱵᱤᱞ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟᱣᱟᱜ ᱦᱮᱰ ᱚᱯᱷᱤᱥ ᱨᱮ, ᱚᱠᱟ ᱫᱚ ᱟᱥᱩ ᱦᱚᱛᱮᱛᱮ ᱵᱤᱱ ᱠᱷᱚᱨᱚᱪ ᱛᱮ ᱴᱮᱴ ᱥᱤᱠᱷᱟᱹᱣᱱᱟ ᱟᱠᱷᱲᱟ ᱫᱚ ᱛᱤᱦᱤᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱦᱚᱛᱮᱛᱮ ᱟᱥᱟᱢ Sixth Schedule TET coaching centre ᱠᱚ ᱳᱯᱮᱱᱤᱝ ᱠᱮᱫᱟ᱾ ᱛᱤᱦᱤᱧ ᱚᱱᱟ ᱠᱟᱹᱢᱤ ᱦᱚᱨᱟ ᱨᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱨᱮᱱ GS Riman Soren, Assam Santali Sahitya ᱥᱚᱵᱷᱟ ᱨᱮᱱ ᱮᱠᱥ ᱯᱨᱮᱥᱤᱰᱮᱱᱴ ᱢᱚᱥᱮᱨᱟᱢ ᱢᱟᱨᱟᱱᱰᱤ, Santali Language Teacher Association Gossaigaon district president Chandan Hansda, ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱜᱚᱥᱟᱭᱜᱟᱸᱣ ᱰᱤᱥᱴᱨᱤᱠᱴ ᱠᱚᱢᱤᱴᱤ ᱨᱮᱱ ᱯᱨᱮᱥᱤᱰᱮᱱᱴ ᱨᱚᱢᱮᱥ ᱢᱩᱨᱢᱩ ᱥᱟᱶᱛᱮ ᱜᱟᱹᱠᱷᱩᱲ ᱦᱩᱫᱤᱥᱟᱱ ᱢᱟᱦᱟᱥᱚᱭ ᱟᱨ ᱯᱟᱹᱴᱷᱩᱣᱟᱹ ᱠᱚ ᱥᱮᱴᱮᱨ ᱠᱚ ᱛᱟᱦᱮᱸ ᱠᱟᱱᱟ᱾ ᱜᱚᱥᱟᱭᱜᱟᱸᱣ ᱠᱷᱚᱱᱟᱜ ᱥᱤᱵᱞᱟᱞ ᱴᱩᱰᱩᱣᱟᱜ ᱨᱤᱯᱳᱨᱴ, ᱥᱟᱱᱛᱟᱞᱤ ᱱᱤᱭᱩᱡᱽ᱾ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱨᱮᱭᱟᱜ ᱵᱚᱦᱚᱜ ᱚᱯᱷᱤᱥ ᱦᱟᱵᱽᱨᱩᱵᱤᱞ ᱨᱮ ᱛᱤᱦᱤᱧ ᱥᱤᱠᱥ ᱥᱤᱰᱩᱞ ᱮᱨᱤᱭᱟ ᱨᱮ ᱚᱠᱟᱴᱟᱜ ᱥᱯᱮᱥᱟᱞ ᱴᱮᱴ ᱦᱩᱭᱩᱜ ᱞᱟᱹᱜᱤᱫᱚᱜ ᱠᱟᱱ, ᱚᱱᱟ ᱥᱯᱮᱥᱟᱞ ᱴᱮᱴ ᱨᱮᱭᱟᱜ ᱯᱷᱨᱤ ᱠᱳᱪᱤᱝ ᱥᱮᱱᱴᱟᱨ ᱛᱤᱦᱤᱧ ᱫᱚ ᱱᱚᱰᱮ ᱩᱫᱽᱵᱳᱫᱚᱱ ᱦᱩᱭᱱᱟ, ᱮᱛᱚᱦᱚᱵ ᱦᱩᱭᱱᱟ᱾ ᱟᱵᱚ ᱥᱟᱱᱟᱢ ᱠᱚᱵᱚᱱ ᱵᱟᱰᱟᱭᱟ, ᱜᱚᱴᱟ ᱟᱥᱟᱢ ᱫᱤᱥᱚᱢ ᱨᱮᱱ ᱡᱩᱵᱚᱥᱟᱢ ᱠᱚ ᱥᱚᱨᱠᱟᱨᱤ ᱪᱟᱹᱠᱨᱤ ᱯᱨᱚᱛᱤ ᱥᱚᱨᱠᱟᱨ ᱦᱚᱸ ᱢᱤᱫᱴᱮᱱ ᱮᱰᱵᱷᱟᱨᱴᱟᱭᱤᱡᱽ ᱵᱟᱨᱚᱝᱵᱟᱨ ᱮ ᱮᱢ ᱟᱹᱜᱩ ᱟᱠᱟᱫᱟ᱾ ᱚᱱᱟ ᱠᱚ ᱛᱟᱞᱟᱨᱮ ᱥᱤᱠᱠᱷᱟ ᱰᱤᱯᱟᱨᱴᱢᱮᱱᱴ ᱞᱟᱹᱜᱤᱫ ᱴᱮᱴ ᱥᱮᱫ ᱞᱮᱠᱟᱛᱮ ᱢᱤᱫᱴᱮᱱ ᱵᱤᱰᱟᱹᱣ, ᱴᱮᱴ ᱥᱮᱫ ᱞᱮᱠᱟᱛᱮ ᱢᱤᱫᱴᱮᱱ ᱮᱢᱯᱞᱚᱭᱢᱮᱱᱴ ᱵᱟᱲᱦᱟᱣ ᱠᱚ ᱨᱮᱭᱟᱜ ᱥᱚᱨᱠᱟᱨ ᱚᱠᱟᱴᱟᱜ ᱪᱤᱱᱛᱟᱹ, ᱚᱱᱟᱨᱮ ᱥᱤᱠᱥ ᱥᱤᱰᱩᱞ ᱮᱨᱤᱭᱟ ᱨᱮ ᱢᱤᱫᱴᱮᱱ ᱥᱯᱮᱥᱟᱞ ᱴᱮᱴ ᱮ ᱜᱷᱳᱥᱱᱟ ᱟᱠᱟᱫᱟ᱾ ᱟᱨ ᱱᱚᱣᱟ ᱥᱯᱮᱥᱟᱞ ᱴᱮᱴ ᱨᱮ ᱡᱮᱦᱮᱛᱩ ᱟᱵᱚ ᱥᱟᱱᱛᱟᱞ ᱡᱟᱹᱛ ᱨᱮᱱ ᱢᱟᱦᱟᱥᱚᱭ ᱟᱥᱛᱮ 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 ᱛᱮᱠᱚ ᱠᱚᱢᱟᱣ ᱤᱫᱤᱜ ᱠᱟᱱᱟ, ᱚᱱᱟ ᱯᱨᱚᱛᱤ ᱞᱚᱠᱠᱷᱚ ᱫᱚᱦᱚ ᱠᱟᱛᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱡᱮᱢᱚᱱ ᱥᱟᱱᱛᱟᱞ ᱡᱟᱹᱛ ᱨᱮᱱ ᱮᱢᱯᱞᱚᱭᱤᱡᱽ ᱠᱚ ᱵᱟᱲᱦᱟᱜ, ᱟᱨ ᱚᱱᱟ ᱮᱢᱯᱞᱚᱭᱤᱡᱽ ᱵᱟᱲᱦᱟᱜ ᱨᱮ ᱢᱤᱫᱴᱮᱱ ᱥᱚᱦᱚᱡ ᱩᱯᱟᱹᱭ ᱠᱟᱱᱟ ᱥᱟᱱᱛᱟᱞᱤ ᱠᱮᱱᱰᱤᱰᱮᱴ ᱠᱚ ᱴᱤᱪᱟᱨ ᱦᱤᱥᱟᱹᱵ ᱛᱮ ᱥᱚᱨᱠᱟᱨᱤ ᱪᱟᱹᱠᱨᱤ ᱦᱟᱛᱟᱣ᱾ ᱱᱚᱣᱟ ᱠᱷᱟᱹᱛᱤᱨ ᱛᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱢᱤᱫ ᱪᱟᱸᱫᱳ ᱨᱮᱭᱟᱜ ᱱᱚᱣᱟ ᱯᱷᱨᱤ ᱠᱤᱪᱷᱩ ᱠᱳᱪᱤᱝ ᱮ ᱵᱮᱵᱚᱥᱛᱷᱟᱭ ᱫᱚᱦᱚ ᱠᱟᱫᱟ᱾ ᱟᱨ ᱱᱚᱣᱟ ᱯᱷᱨᱤ ᱠᱳᱪᱤᱝ ᱨᱮ ᱟᱯᱟᱨ ᱯᱨᱟᱭᱢᱟᱨᱤ ᱟᱨ ᱞᱳᱣᱟᱨ ᱯᱨᱟᱭᱢᱟᱨᱤ, LP ᱟᱨ ME ᱵᱟᱱᱟᱨ ᱥᱠᱩᱞ ᱨᱮᱱ ᱞᱟᱹᱜᱤᱫ ᱠᱳᱪᱤᱝ ᱱᱚᱰᱮ ᱥᱴᱟᱨᱴ ᱠᱟᱫᱟ᱾ ᱟᱨ ᱱᱚᱣᱟ ᱨᱮ ᱯᱩᱱᱭᱟ ᱢᱟᱦᱟᱥᱚᱭ ᱢᱮᱱᱟᱜ ᱠᱚᱣᱟ, ᱚᱠᱚᱭ ᱫᱚ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱨᱮᱱ ᱦᱚᱸᱠᱚ ᱨᱟᱹᱥᱤᱭᱟᱹ ᱠᱟᱹᱢᱤᱭᱟᱹ ᱠᱟᱱ, ᱩᱱᱠᱩᱣᱟᱜ ᱚᱱᱛᱚᱨ ᱥᱮᱫ ᱞᱮᱠᱟᱛᱮ ᱢᱤᱫᱴᱮᱱ ᱩᱫᱽᱜᱟᱹᱣᱱᱟ ᱥᱮᱫ ᱞᱮᱠᱟᱛᱮ ᱛᱮᱦᱮᱧ ᱱᱚᱣᱟ ᱠᱳᱪᱤᱝ ᱥᱮᱱᱴᱟᱨ ᱱᱚᱰᱮ ᱮᱦᱚᱵᱚᱜ ᱠᱟᱱᱟ᱾